ᱱᱤᱝᱠᱟ ᱱᱮᱰᱮ ᱛᱟᱭᱱᱚᱢ ᱞᱮᱱᱠᱷᱟᱱ ᱜᱮ ᱢᱮᱱ ᱯᱮ ᱤᱱᱟᱹ ᱞᱟᱭᱤᱱ ᱜᱮ ᱨᱤᱯᱤᱴᱚᱜᱼᱟ ᱚᱱᱠᱟ᱾ ᱟᱨ ᱱᱤᱭᱟᱹ ᱜᱮ ᱱᱟᱦᱟᱜ ᱟᱨᱦᱚᱸ ᱥᱚᱨᱦᱟᱭ ᱨᱮᱧ ᱧᱮᱞ ᱦᱚᱪᱚ ᱵᱚᱱᱟ, ᱴᱷᱤᱠ ᱜᱮᱭᱟ, ᱚᱠᱟ ᱠᱚᱨᱮ ᱱᱚᱣᱟ ᱠᱚᱧ ᱧᱟᱢ ᱮᱫᱟ᱾ ᱫᱚᱝ ᱨᱮ, ᱥᱚᱨᱦᱟᱭ ᱨᱮ ᱧᱮᱞ ᱦᱚᱪᱚ ᱠᱮᱫ ᱵᱚᱱᱟᱹᱧ, ᱱᱤᱛ ᱵᱚᱱ ᱧᱮᱞᱟ ᱞᱟᱜᱽᱲᱮ ᱨᱮ, ᱴᱷᱤᱠ ᱜᱮᱭᱟ᱾ ᱡᱚᱦᱟᱨ ᱜᱮ ᱜᱟᱛᱮ ᱠᱚ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱱᱤᱭᱟᱹ ᱵᱷᱤᱰᱤᱭᱳ ᱨᱮᱫᱚ ᱵᱮᱜᱚᱨ ᱠᱞᱟᱥ ᱛᱮ ᱪᱤᱠᱟᱹᱛᱮ ᱠᱮᱥᱤᱭᱳ ᱵᱟᱱᱟᱢ ᱵᱚᱱ ᱪᱮᱫ ᱫᱟᱲᱮᱭᱟᱜᱼᱟ᱾ ᱛᱮᱦᱮᱧᱟᱜ ᱵᱷᱤᱰᱤᱭᱳ ᱨᱮᱫᱚ ᱱᱤᱭᱟᱹ ᱜᱮ ᱞᱟᱹᱭ ᱟᱵᱚᱱ ᱞᱟᱹᱜᱤᱫ ᱤᱧ᱾ ᱤᱧ ᱫᱚ ᱱᱟᱦᱟᱜ ᱥᱟᱱᱟᱢ ᱞᱮᱠᱟᱱᱟᱜ ᱫᱚ ᱵᱟᱹᱧ ᱞᱟᱹᱭᱫᱟ, ᱟᱵᱚᱣᱟᱜ ᱡᱟᱦᱟᱸ ᱴᱨᱟᱰᱤᱥᱚᱱᱟᱞ ᱫᱚᱝ, ᱞᱟᱜᱽᱲᱮ, ᱥᱚᱨᱦᱟᱭ ᱠᱚ ᱢᱮᱱᱟᱜᱼᱟ, ᱱᱚᱣᱟ ᱠᱚ ᱥᱮᱨᱮᱧ ᱵᱮᱜᱚᱨ ᱠᱞᱟᱥ ᱛᱮ ᱪᱤᱠᱟᱹ ᱛᱮᱵᱚᱱ ᱪᱮᱫ ᱫᱟᱲᱮᱭᱟᱜᱼᱟ᱾ ᱚᱠᱚᱭ ᱠᱚᱫᱚ ᱯᱟᱥᱮᱡ ᱯᱮ ᱢᱮᱱᱫᱟ, ᱵᱮᱜᱚᱨ ᱠᱞᱟᱥ ᱛᱮᱫᱚ ᱚᱠᱚᱭ ᱵᱟᱲᱟᱭ ᱪᱮᱫᱚᱜᱼᱟ ᱥᱮ ᱵᱟᱝ ᱪᱮᱫᱚᱜᱼᱟ, ᱥᱟᱹᱨᱤ ᱥᱮ ᱱᱟᱥᱮ ᱞᱟᱹᱭᱫᱟ᱾ ᱧᱮᱞ ᱯᱮ ᱜᱟᱛᱮ ᱠᱚ, ᱥᱟᱹᱨᱤ ᱜᱟᱢᱟ ᱵᱟᱝ ᱵᱟᱰᱟᱭ ᱦᱚᱲ ᱦᱚᱸ ᱵᱟᱱᱟᱢᱮᱫ ᱠᱟᱱ ᱜᱮᱭᱟ ᱠᱚ᱾ ᱴᱨᱟᱰᱤᱥᱚᱱᱟᱞ ᱢᱟᱥᱮ ᱠᱚ ᱫᱚᱝ, ᱞᱟᱜᱽᱲᱮ, ᱥᱚᱨᱦᱟᱭ ᱢᱟᱠᱚ ᱵᱟᱱᱟᱢᱮᱫ ᱠᱟᱱ ᱜᱮ, ᱮᱢᱚᱱᱠᱤ ᱫᱤᱠᱩ ᱥᱮᱨᱮᱧ ᱦᱚᱸ ᱵᱟᱱᱟᱢᱤᱧ ᱧᱮᱞ ᱵᱟᱲᱟ ᱟᱠᱟᱫ ᱠᱚᱣᱟ᱾ ᱟᱵᱚ ᱠᱷᱟᱹᱞᱤ ᱯᱮ ᱨᱚᱠᱚᱢ ᱥᱮ ᱯᱩᱱ ᱨᱚᱠᱚᱢ ᱞᱤᱞᱤᱧ ᱞᱟᱹᱭ ᱟᱵᱚᱱᱟ, ᱚᱱᱟ ᱯᱮ ᱯᱨᱮᱠᱴᱤᱥ ᱞᱮᱠᱷᱟᱡ ᱥᱮ ᱯᱮ ᱪᱮᱫ ᱞᱮᱠᱷᱟᱡ ᱟᱯᱮ ᱛᱮᱜᱮ ᱫᱚᱝ ᱦᱩᱭᱮᱱ, ᱞᱟᱜᱽᱲᱮ ᱦᱩᱭᱮᱱ, ᱥᱚᱨᱦᱟᱭ ᱦᱩᱭᱮᱱ, ᱵᱟᱱᱟᱢ ᱪᱮᱫ ᱫᱟᱲᱮᱭᱟᱜᱼᱟ ᱯᱮ, ᱴᱷᱤᱠ ᱜᱮᱭᱟ᱾ ᱟᱵᱚ ᱡᱮᱴᱟ ᱯᱮ ᱨᱚᱠᱚᱢ ᱥᱮ ᱯᱩᱱ ᱨᱚᱠᱚᱢ ᱞᱤᱱᱤᱧ ᱪᱮᱫ ᱟᱵᱚᱱ, ᱴᱷᱤᱠ ᱜᱮᱭᱟ᱾ ᱧᱮᱞ ᱯᱮ ᱱᱟᱦᱟᱜ, ᱯᱨᱚᱛᱷᱚᱢᱟᱜ ᱫᱚ ᱱᱚᱸᱰᱮ ᱠᱷᱚᱱ ᱵᱚᱱ ᱵᱟᱱᱟᱢ ᱪᱮᱫᱟ, ᱴᱷᱤᱠ ᱜᱮᱭᱟ᱾ ᱟᱨ ᱱᱚᱸᱰᱮ ᱠᱷᱚᱱ ᱜᱮ ᱟᱭᱢᱟ ᱦᱚᱲ ᱠᱚ ᱪᱮᱫ ᱠᱟᱫᱟ ᱥᱮ ᱤᱧ ᱦᱚᱸᱧ ᱪᱮᱫ ᱠᱟᱫᱟ᱾ ᱞᱟᱦᱟ ᱫᱚᱵᱚᱱ ᱪᱮᱫᱟ ᱱᱚᱸᱰᱮ ᱠᱷᱚᱱ ᱟᱵᱚ ᱡᱚᱡᱚᱢ ᱥᱮᱫ ᱚᱠᱟ ᱞᱮᱠᱟ ᱵᱚᱱ ᱚᱛᱟ ᱤᱫᱤᱭᱟ ᱟᱵᱚᱣᱟᱜ ᱴᱨᱟᱰᱤᱥᱚᱱᱟᱞ ᱞᱟᱹᱜᱤᱫ᱾ ᱱᱚᱸᱰᱮ ᱠᱷᱚᱱ ᱡᱚᱡᱚᱢ ᱥᱮᱫ ᱚᱠᱟ ᱞᱮᱠᱟ ᱵᱚᱱ ᱚᱛᱟ ᱤᱫᱤᱭᱟ ᱟᱨ ᱱᱚᱱᱛᱮ ᱠᱷᱚᱱ ᱟᱵᱟᱨ ᱞᱮᱸᱜᱟ ᱥᱮᱫ ᱚᱠᱟ ᱞᱮᱠᱟ ᱵᱚᱱ ᱚᱛᱟ ᱤᱫᱤᱭᱟ, ᱱᱤᱭᱟᱹ ᱪᱮᱫ ᱞᱟᱜᱟᱣ ᱵᱚᱱᱟ, ᱴᱷᱤᱠ ᱜᱮᱭᱟ᱾ ᱧᱮᱞ ᱯᱮ ᱚᱱᱠᱟ᱾ ᱱᱚᱰᱮ ᱫᱚ ᱱᱟᱦᱟᱜ ᱫᱚᱝ ᱥᱮᱨᱮᱧ ᱠᱷᱚᱱ ᱵᱩᱡᱷᱟᱹᱣ ᱟᱵᱚᱱ ᱠᱟᱱᱟ᱾ ᱞᱟᱦᱟ ᱫᱚ ᱯᱷᱮᱢᱟᱥ ᱥᱮᱨᱮᱧ ᱵᱚᱱ ᱦᱟᱛᱟᱣᱟ ᱩᱛᱛᱚᱨ ᱫᱚᱠᱠᱷᱤᱱ ᱫᱤᱱᱟᱡᱽᱯᱩᱨ, ᱢᱟᱞᱫᱟ, ᱜᱟᱡᱚᱞ ᱟᱨ ᱱᱚᱛᱮ ᱵᱤᱦᱟᱨ ᱟᱨ ᱵᱟᱝᱞᱟᱫᱮᱥ ᱨᱮ ᱡᱟᱹᱥᱛᱤ ᱠᱟᱭ ᱛᱮᱫᱚ ᱱᱚᱣᱟ ᱥᱮᱨᱮᱧ, ᱦᱚᱞᱟ ᱛᱤᱠᱤᱱ ᱢᱟᱰᱣᱟ, ᱛᱮᱦᱮᱧ ᱛᱤᱠᱤᱱ ᱛᱮᱜᱮ ᱜᱚᱥᱚᱭᱮᱱ᱾ ᱠᱷᱟᱥ ᱠᱟᱨᱛᱮ ᱢᱟᱰᱣᱟ ᱜᱚᱰᱟ ᱨᱮᱱᱟᱜ ᱥᱮᱨᱮᱧ ᱠᱟᱱᱟ᱾ ᱦᱮᱸ, ᱧᱮᱞ ᱯᱮ ᱦᱟᱸᱜ᱾ ᱧᱮᱞ ᱠᱮᱫᱟ ᱵᱚᱱ ᱪᱮᱫ ᱞᱮᱠᱟ ᱵᱚᱱ ᱪᱟᱞᱟᱜᱼᱟ ᱡᱚᱡᱚᱢ ᱥᱮᱫ, ᱟᱨ ᱡᱚᱡᱚᱢ ᱥᱮᱫ ᱠᱷᱚᱱ ᱞᱮᱸᱜᱟ ᱥᱮᱫ ᱪᱮᱠᱟ ᱞᱮᱠᱟ ᱵᱚᱱ ᱨᱩᱣᱟᱹᱲᱚᱜᱼᱟ, ᱴᱷᱤᱠ ᱜᱮᱭᱟ᱾ ᱟᱨ ᱫᱚᱢ ᱧᱮᱞ ᱯᱮ, ᱟᱵᱟᱨ ᱱᱤᱭᱟᱹ ᱡᱟᱭᱜᱟ ᱨᱮᱜᱮ ᱵᱩᱰᱟᱹ ᱠᱟᱹᱴᱩᱵ ᱚᱱᱠᱟ, ᱟᱨ ᱨᱩᱣᱟᱹᱲ ᱡᱚᱠᱷᱚᱱ ᱫᱚ ᱱᱚᱰᱮ ᱡᱟᱦᱟᱸ ᱞᱮᱠᱟ ᱜᱮ ᱚᱛᱟ ᱫᱟᱲᱮᱭᱟᱜᱼᱟ᱾ ᱱᱤᱭᱟᱹ ᱥᱮᱨᱮᱧ ᱨᱮᱫᱚ ᱱᱤᱝᱠᱟ ᱧᱟᱢ ᱮᱫᱟ, ᱱᱚᱰᱮ ᱵᱩᱰᱟᱹ ᱠᱟᱹᱴᱩᱵ ᱵᱷᱤᱲᱟᱹᱣ ᱠᱟᱛᱮ ᱚᱱᱟ ᱞᱮᱸᱜᱟ ᱟᱲᱮ ᱨᱮᱱᱟᱜ ᱛᱤ ᱨᱮᱫᱚ ᱛᱟᱞᱟ ᱠᱟᱹᱴᱩᱵ, ᱟᱵᱟᱨ ᱩᱫᱩᱜ ᱠᱟᱹᱴᱩᱵ, ᱵᱩᱰᱟᱹ ᱠᱟᱹᱴᱩᱵ, ᱚᱱᱠᱟ ᱥᱯᱤᱰ ᱛᱮ, ᱴᱷᱤᱠ ᱜᱮᱭᱟ᱾ ᱟᱫᱚᱢ ᱥᱮᱨᱮᱧ ᱨᱮᱫᱚ ᱱᱟᱦᱟᱜ ᱟᱹᱰᱤ ᱥᱯᱤᱰ ᱮ ᱧᱟᱢᱟ, ᱥᱚᱨᱦᱟᱭ ᱠᱚᱨᱮ ᱥᱮ ᱫᱚᱝ ᱠᱚᱨᱮ ᱦᱚᱸ ᱮᱴᱟᱜ ᱥᱮᱨᱮᱧ᱾ ᱧᱮᱞ ᱪᱮᱫ ᱦᱚᱪᱚ ᱠᱮᱫ ᱵᱚᱱᱟᱹᱧ, ᱱᱚᱰᱮ ᱠᱷᱚᱡ ᱱᱚᱰᱮ ᱵᱩᱰᱟᱹ ᱠᱟᱹᱴᱩᱵ ᱪᱮᱫ ᱞᱮᱠᱟ ᱵᱚᱱ ᱟᱹᱜᱩᱭᱟ, ᱱᱚᱰᱮ ᱚᱛᱟ ᱵᱟᱲᱟ ᱠᱟᱛᱮ ᱨᱩᱣᱟᱹᱲ ᱟᱵᱚᱱ ᱪᱮᱫ ᱞᱮᱠᱟ, ᱚᱱᱟ ᱦᱚᱸᱧ ᱧᱮᱞ ᱦᱚᱪᱚ ᱠᱮᱫ ᱵᱚᱱᱟ᱾ ᱤᱱᱟᱹ ᱠᱟᱛᱮ ᱪᱮᱫ ᱞᱟᱜᱟᱣ ᱵᱚᱱᱟ, ᱱᱚᱣᱟ ᱫᱚ ᱪᱮᱫ ᱞᱮᱠᱟ, ᱱᱤᱭᱟᱹ, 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 ᱱᱤᱭᱟᱹ ᱫᱚ ᱱᱟᱦᱟᱜ ᱞᱤᱱ ᱛᱚᱨᱟ ᱠᱟᱛᱮ ᱟᱵᱟᱨ ᱱᱤᱭᱟᱹ ᱨᱮᱜᱮ ᱞᱤᱱ ᱛᱟᱦᱮᱱ ᱦᱩᱭᱩᱜᱼᱟ ᱚᱱᱠᱟ᱾ ᱴᱷᱤᱠ ᱜᱮᱭᱟ, ᱱᱤᱭᱟᱹ ᱫᱚ ᱞᱤᱱ ᱜᱮ ᱛᱟᱦᱮᱱᱟ, ᱱᱤᱭᱟᱹ ᱴᱟᱪᱚᱜᱼᱟ, ᱟᱨ ᱱᱤᱭᱟᱹ ᱫᱚ ᱩᱫᱩᱜ ᱠᱟᱹᱴᱩᱵ ᱫᱚ ᱞᱤᱱ ᱜᱮ ᱛᱟᱦᱮᱱᱟ ᱚᱱᱠᱟ᱾ ᱪᱮᱫ ᱞᱮᱠᱟᱧ ᱞᱟᱹᱭ ᱵᱚᱱᱟ, ᱱᱤᱭᱟᱹ, ᱱᱤᱭᱟᱹ, ᱱᱤᱭᱟᱹ ᱞᱤᱱ ᱜᱮ, ᱱᱤᱭᱟᱹ ᱫᱚ ᱱᱤᱝᱠᱟ᱾ ᱴᱷᱤᱠ ᱜᱮᱭᱟ, ᱵᱟᱨ ᱨᱚᱠᱚᱢᱟᱜ ᱦᱩᱭᱱᱟ᱾ ᱟᱨ ᱢᱤᱫ ᱨᱚᱠᱚᱢᱟᱜ ᱫᱚ ᱪᱮᱫ, ᱱᱚᱜᱼᱚ ᱱᱚᱝᱠᱟ, ᱥᱮ ᱱᱤᱭᱟᱹ ᱯᱮᱭᱟ ᱛᱮ ᱚᱱᱠᱟ᱾ ᱡᱚᱠᱷᱚᱱ ᱠᱷᱟᱡ ᱜᱮ ᱱᱤᱭᱟᱹ ᱧᱟᱢᱟ ᱥᱮ ᱵᱟᱝ, ᱦᱳᱭ, ᱱᱤᱭᱟᱹ ᱢᱮᱱ ᱠᱤ ᱠᱷᱚᱡ ᱞᱮᱸᱜᱟ ᱟᱲᱮ ᱨᱮᱱᱟᱜ ᱠᱤ ᱨᱮ ᱪᱟᱞᱟᱜᱼᱟ, ᱟᱨ ᱵᱟᱠᱷᱟᱡ ᱫᱚ ᱢᱩᱪᱟᱹᱫ ᱥᱮᱫ ᱟᱨᱠᱤ, ᱱᱤᱭᱟᱹ ᱠᱚᱨᱰ ᱚᱛᱟᱜᱼᱟ, ᱯᱟᱣᱟᱨ ᱠᱚᱨᱰ, ᱴᱷᱤᱠ ᱜᱮᱭᱟ᱾ ᱱᱤᱭᱟᱹ ᱦᱚᱸ ᱪᱮᱫ ᱞᱟᱜᱟᱣ ᱵᱚᱱᱟ, ᱧᱮᱞ ᱯᱮ, ᱡᱚᱠᱷᱚᱱ ᱱᱤᱭᱟᱹ ᱢᱮᱱ ᱠᱤ ᱠᱷᱚᱡ ᱢᱤᱫ ᱠᱤ ᱛᱟᱭᱱᱚᱢᱚᱜᱼᱟ ᱵᱚᱱ, ᱩᱱ ᱡᱚᱠᱷᱚᱱ ᱫᱚ ᱦᱮᱸ ᱱᱚᱝᱠᱟ ᱚᱛᱟᱜᱼᱟ, ᱴᱷᱤᱠ ᱜᱮᱭᱟ᱾ ᱱᱤᱝᱠᱟ ᱱᱚᱰᱮ ᱛᱟᱭᱱᱚᱢ ᱞᱮᱱᱠᱷᱟᱡ ᱜᱮ ᱢᱮᱱ ᱯᱮ ᱤᱱᱟᱹ ᱞᱟᱭᱤᱱ ᱜᱮ ᱨᱤᱯᱤᱴᱚᱜᱼᱟ, ᱚᱱᱠᱟ᱾ ᱧᱮᱞ ᱠᱮᱫᱟ ᱯᱮ? ᱱᱚᱰᱮ ᱱᱤᱝᱠᱟ ᱠᱮᱫᱟ᱾ ᱵᱩᱡᱷᱟᱹᱣ ᱠᱮᱫᱟ ᱵᱚᱱ? ᱱᱚᱣᱟ ᱫᱚ ᱱᱟᱦᱟᱜ ᱟᱵᱚ ᱫᱚᱝ ᱥᱮᱨᱮᱧ ᱠᱚ ᱵᱩᱡᱷᱟᱹᱣ ᱦᱚᱪᱚᱭᱮᱫ ᱵᱚᱱᱟ ᱢᱟᱰᱣᱟ ᱚᱲᱟᱜ ᱨᱮᱱᱟᱜ, ᱴᱷᱤᱠ ᱜᱮᱭᱟ, ᱞᱳᱠᱟᱞ ᱥᱮᱨᱮᱧ ᱠᱟᱱᱟ, ᱟᱸᱡᱚᱢ ᱠᱟᱜ ᱜᱮᱭᱟ ᱯᱮ, ᱟᱸᱡᱚᱢ ᱯᱮ᱾ ᱦᱚᱞᱟ ᱛᱮᱠᱮᱱ ᱟᱫᱣᱟ ᱛᱮᱦᱮᱧ ᱛᱮᱠᱮᱱ ᱛᱮᱜᱮ ᱪᱮᱞᱮᱜᱮ, ᱛᱮᱦᱮᱧ ᱛᱮᱠᱮᱱ ᱛᱮᱜᱮ ᱪᱮᱞᱮᱜᱮ ᱵᱟ᱾ ᱧᱮᱞ ᱫᱟᱯᱮ, ᱩᱴᱤ ᱩᱴᱤ ᱨᱮ ᱱᱚᱣᱟ ᱠᱚ ᱧᱟᱢ ᱫᱟ, ᱡᱮᱴᱟᱧ ᱞᱟᱹᱭᱟᱫ ᱵᱚᱱᱟ ᱯᱮ ᱨᱚᱠᱚᱢ ᱞᱤᱱ᱾ ᱧᱮᱞ ᱯᱮ, ᱱᱤᱭᱟᱹ ᱢᱟᱧ ᱞᱟᱹᱭ ᱟᱠᱟᱫ ᱵᱚᱱ ᱜᱮ᱾ ᱱᱮᱸᱰᱮᱱᱟᱜ ᱫᱚ ᱪᱤᱱᱛᱟᱹ ᱨᱮᱭᱟᱜ ᱫᱚᱨᱠᱟᱨ ᱵᱟᱹᱱᱩᱜᱼᱟ᱾ ᱱᱤᱭᱟᱹ ᱧᱟᱢ ᱫᱟ, ᱤᱱᱟᱹ ᱠᱟᱛᱮ ᱦᱟᱸᱜ ᱱᱤᱭᱟᱹ ᱨᱮ ᱟᱴᱠᱟᱣ, ᱦᱳᱭ ᱩᱫᱩᱜ ᱠᱟᱹᱴᱩᱵ ᱨᱮ ᱟᱴᱠᱟᱣ, ᱦᱳᱭ ᱵᱩᱰᱷᱟᱹ ᱠᱟᱹᱴᱩᱵ ᱨᱮ ᱟᱴᱠᱟᱣ᱾ ᱛᱚ ᱢᱮᱱ ᱠᱮ ᱨᱤᱧ ᱦᱤᱡᱩᱜ ᱠᱟᱱᱟ, ᱢᱮᱱ ᱠᱮ ᱨᱮ ᱦᱤᱡᱩᱜ ᱠᱟᱱ ᱠᱷᱟᱡ ᱜᱮ ᱦᱳᱭ ᱱᱚᱸᱰᱮ ᱪᱟᱞᱟᱜ ᱠᱟᱱ ᱛᱤᱧᱟᱹ, ᱦᱳᱭ ᱢᱩᱪᱟᱹᱫ ᱥᱮᱫ ᱪᱟᱞᱟᱜ ᱠᱟᱱᱟ᱾ ᱱᱤᱭᱟᱹ ᱠᱚ ᱛᱮᱜᱮ ᱡᱩᱨᱤ ᱦᱩᱭᱩᱜᱼᱟ᱾ ᱟᱯᱮ ᱦᱚᱸ ᱥᱮᱨᱮᱧ ᱠᱟᱛᱮ ᱱᱟᱦᱟᱜ ᱵᱟᱱᱟᱢ ᱯᱮ ᱫᱤᱥᱟᱹ ᱫᱤᱥᱟᱹ ᱛᱮ, ᱤᱱᱟᱹ ᱠᱷᱟᱡ ᱜᱮ ᱟᱯᱮ ᱦᱚᱸᱯᱮ ᱵᱩᱡᱷᱟᱹᱣ ᱧᱟᱢ ᱫᱟᱲᱮᱭᱟᱜᱼᱟ᱾ ᱟᱪᱪᱷᱟ, ᱱᱤᱭᱟᱹ ᱠᱚ ᱯᱮᱭᱟ ᱨᱚᱠᱚᱢ ᱞᱤᱧ ᱞᱟᱹᱭᱟᱫ ᱵᱚᱱᱟ ᱥᱮ ᱯᱩᱱ ᱨᱚᱠᱚᱢ ᱞᱤᱧ ᱞᱟᱹᱭᱟᱫ ᱵᱚᱱᱟ᱾ ᱟᱨ ᱱᱤᱭᱟᱹ ᱜᱮ ᱱᱟᱦᱟᱜ ᱟᱨᱦᱚᱸ ᱥᱚᱨᱦᱟᱭ ᱨᱮᱧ ᱧᱮᱞ ᱦᱚᱪᱚ ᱵᱚᱱᱟ, ᱴᱷᱤᱠ ᱜᱮᱭᱟ, ᱚᱠᱟ ᱠᱚᱨᱮ ᱱᱚᱣᱟ ᱠᱚᱧ ᱧᱟᱢ ᱮᱫᱟ᱾ ᱴᱷᱤᱠ ᱜᱮᱭᱟ, ᱱᱚᱰᱮ ᱧᱮᱞ ᱯᱮ ᱦᱟᱸᱜ, ᱧᱮᱞ ᱦᱚᱪᱚᱭᱮᱫ ᱵᱚᱱᱟᱹᱧ᱾ ᱚᱸᱰᱮ ᱵᱩᱰᱷᱟᱹ ᱠᱟᱹᱴᱩᱵ ᱵᱷᱤᱲᱟᱹᱣ ᱮᱱᱟ, ᱟᱵᱟᱨ ᱛᱟᱞᱟ ᱠᱟᱹᱴᱩᱵ ᱟᱨ ᱩᱫᱩᱜ ᱠᱟᱹᱴᱩᱵ, ᱵᱩᱰᱷᱟᱹ ᱠᱟᱹᱴᱩᱵ, ᱥᱯᱤᱰ ᱧᱚᱜ ᱜᱮᱭᱟ ᱚᱱᱠᱟ᱾ ᱧᱮᱞ ᱫᱟᱯᱮ, ᱤᱱᱟᱹ ᱥᱴᱮᱯ ᱠᱚᱜᱮ ᱧᱟᱢ ᱫᱟ, ᱧᱮᱞ ᱯᱮ᱾ ᱱᱤᱭᱟᱹ, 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 ᱟᱵᱟᱨ ᱱᱤᱭᱟᱹ ᱚᱛᱟ ᱠᱟᱛᱮ ᱱᱤᱭᱟᱹ ᱜᱮ, ᱴᱷᱤᱠ ᱜᱮᱭᱟ, ᱚᱱᱠᱟ᱾ ᱤᱱᱟᱹ ᱠᱟᱛᱮ ᱵᱚᱱ ᱧᱮᱞᱟ᱾ ᱟᱵᱟᱨ ᱚᱱᱟᱜᱮ, ᱤᱱᱟᱹ ᱯᱚᱨᱮ ᱨᱮᱱᱟᱜ ᱥᱴᱮᱯ᱾ ᱧᱮᱞ ᱯᱮ᱾ ᱱᱤᱭᱟᱹ ᱴᱷᱮᱡ ᱡᱩᱫᱟᱹᱭᱮᱱᱟ, ᱱᱤᱭᱟᱹ ᱫᱚ ᱮᱰᱡᱟᱥᱴ ᱦᱩᱭᱩᱜᱼᱟ ᱮᱱᱛᱮ ᱱᱤᱡᱮ ᱛᱮᱦᱚᱸ᱾ ᱟᱵᱟᱨ ᱚᱱᱟᱜᱮ ᱤᱱᱟᱹ ᱯᱚᱨᱮ ᱨᱮᱱᱟᱜ ᱥᱴᱮᱯ᱾ ᱤᱱᱟᱹ ᱠᱟᱛᱮ ᱱᱚᱰᱮ ᱦᱚᱸ ᱚᱱᱟᱜᱮ ᱥᱯᱤᱰ ᱧᱚᱜ ᱛᱮ, ᱟᱵᱟᱨ ᱚᱱᱟᱜᱮ᱾ ᱱᱚᱣᱟ ᱞᱟᱦᱟᱨᱮ ᱱᱤᱭᱟᱹ ᱵᱟᱹᱧ ᱞᱟᱹᱭ ᱵᱚᱱ ᱛᱟᱦᱮᱱᱟ, ᱚᱱᱠᱟ ᱜᱮ ᱦᱩᱭᱱᱟ᱾ ᱟᱨ ᱡᱩᱫᱤ ᱱᱚᱣᱟ ᱨᱮ ᱪᱟᱞᱟᱜ ᱠᱷᱟᱡ ᱠᱚ ᱚᱱᱠᱟ, ᱫᱚᱝ ᱨᱮ, ᱥᱚᱨᱦᱟᱭ ᱨᱮ ᱧᱮᱞ ᱴᱷᱤᱠ ᱵᱚᱱᱟᱹᱧ, ᱱᱤᱛ ᱵᱚᱱ ᱧᱮᱞᱟ ᱞᱟᱜᱽᱲᱮ ᱨᱮ, ᱴᱷᱤᱠ ᱜᱮᱭᱟ᱾ ᱧᱮᱞ ᱯᱮ, ᱱᱤᱭᱟᱹ ᱨᱮᱜᱮ ᱟᱴᱠᱟᱜ ᱠᱟᱱᱟ᱾ ᱤᱱᱟᱹ ᱠᱟᱛᱮ ᱧᱮᱞ ᱫᱟᱯᱮ, ᱤᱱᱟᱹ ᱯᱚᱨᱮ ᱨᱮᱱᱟᱜ ᱥᱴᱮᱯ ᱵᱟᱹᱧ ᱞᱟᱹᱭ ᱵᱚᱱ ᱛᱟᱦᱮᱱᱟ᱾ ᱟᱵᱟᱨ ᱱᱮᱰᱮ ᱵᱟᱨ ᱫᱚᱢ ᱠᱟᱛᱮ ᱟᱵᱟᱨ ᱚᱱᱟ ᱥᱴᱮᱯ ᱦᱮᱡ ᱮᱱᱟ᱾ ᱟᱵᱟᱨ ᱢᱤᱫ ᱵᱟᱨᱭᱟ ᱫᱚ ᱱᱟᱦᱟᱜ ᱦᱟᱱᱛᱮ ᱱᱟᱛᱮ ᱜᱮᱭᱟ, ᱚᱱᱟ ᱫᱚ ᱟᱸᱡᱚᱢ ᱠᱟᱛᱮ ᱱᱤᱡᱮᱨ ᱛᱮᱜᱮ, ᱱᱤᱡᱮᱨᱟᱜ ᱢᱟᱭᱤᱱᱰ ᱛᱮᱜᱮ ᱚᱛᱟ ᱨᱟᱠᱟᱵ ᱦᱚᱪᱚᱭ ᱦᱩᱭᱩᱜᱼᱟ᱾ ᱦᱮᱸ, ᱢᱤᱫ ᱨᱚᱠᱚᱢ ᱫᱚ ᱥᱟᱱᱟᱢ ᱥᱮᱨᱮᱧ ᱨᱮᱫᱚ ᱵᱟᱝ ᱦᱩᱭᱩᱜᱼᱟ ᱥᱮ᱾ ᱴᱷᱤᱠ ᱜᱮᱭᱟ, ᱵᱩᱡᱷᱟᱹᱣ ᱱᱤᱭᱟᱹ ᱞᱟᱜᱽᱲᱮ ᱨᱮᱦᱚᱸ ᱚᱱᱟ ᱠᱚ ᱧᱟᱢᱮᱫ ᱛᱟᱵᱚᱱ ᱜᱮᱭᱟ, ᱟᱨ ᱥᱚᱨᱦᱟᱭ ᱨᱮᱦᱚᱸ ᱥᱮ ᱫᱚᱝ ᱨᱮᱦᱚᱸ ᱧᱟᱢᱮᱫ ᱛᱟᱵᱚᱱ ᱜᱮᱭᱟ᱾ ᱱᱤᱭᱟᱹ ᱠᱚ ᱯᱩᱱ ᱨᱚᱠᱚᱢ ᱡᱟᱦᱟᱸ ᱞᱤᱞᱤᱱᱤᱧ ᱞᱟᱹᱭᱟᱫ ᱵᱚᱱ, ᱯᱨᱮᱠᱴᱤᱥ ᱛᱟᱵᱚᱱ ᱯᱮ᱾ ᱠᱟᱹᱴᱩᱵ ᱵᱟᱝ ᱪᱟᱞᱟᱜ ᱨᱮᱦᱚᱸ ᱢᱤᱫ ᱦᱩᱡᱤ ᱛᱮ ᱞᱤᱱ ᱯᱮ, ᱟᱨ ᱟᱡ ᱛᱮᱜᱮ ᱠᱟᱹᱴᱩᱵ ᱡᱩᱫᱤ ᱦᱮᱣᱟ ᱞᱮᱱ ᱛᱟᱯᱮ ᱠᱷᱟᱡ, ᱟᱯᱮ ᱛᱮᱜᱮ ᱱᱟᱦᱟᱜ ᱥᱮᱨᱮᱧ, ᱫᱚᱝ ᱦᱩᱭᱮᱱ, ᱞᱟᱜᱽᱲᱮ ᱦᱩᱭᱮᱱ, ᱥᱚᱦᱨᱟᱭ ᱦᱩᱭᱮᱱ, ᱟᱸᱡᱚᱢ ᱛᱮᱜᱮ ᱯᱮ ᱵᱟᱱᱟᱢ ᱫᱟᱲᱮᱭᱟᱜᱼᱟ᱾ ᱡᱟᱹᱱᱤᱡ ᱱᱤᱭᱟᱹ ᱵᱷᱤᱰᱤᱭᱳ ᱧᱮᱞ ᱠᱟᱛᱮ ᱯᱮ ᱪᱮᱫ ᱫᱟᱲᱮᱭᱟᱫᱟ ᱜᱮᱭᱟ ᱫᱚᱝ, ᱞᱟᱜᱽᱲᱮ, ᱥᱚᱦᱨᱟᱭ ᱱᱤᱡᱮᱨ ᱛᱮ ᱟᱸᱡᱚᱢ ᱠᱟᱛᱮ ᱥᱮ ᱥᱮᱨᱮᱧ ᱟᱵᱚᱱ ᱠᱚ ᱪᱮᱠᱟ ᱛᱮᱵᱚᱱ ᱵᱟᱱᱟᱢ ᱫᱟᱲᱮᱭᱟᱜᱼᱟ᱾ ᱪᱮᱫ ᱫᱟᱲᱮᱭᱟᱫᱟ ᱯᱮ, ᱟᱥᱟᱧ ᱫᱚᱦᱚᱭᱮᱫᱟ᱾ ᱟᱨ ᱵᱟᱯᱮ ᱪᱮᱫ ᱫᱟᱲᱮᱭᱟᱫᱟ ᱠᱷᱟᱡ ᱫᱚ ᱮᱱᱦᱚᱸ ᱵᱷᱤᱰᱤᱭᱳ ᱧᱮᱞ ᱫᱚᱦᱲᱟᱭ ᱛᱟᱵᱚᱱ ᱯᱮ ᱟᱨ ᱯᱨᱮᱠᱴᱤᱥ ᱛᱟᱵᱚᱱ ᱯᱮ᱾ ᱠᱟᱹᱴᱩᱵ ᱵᱟᱝ ᱪᱟᱞᱟᱜ ᱛᱟᱯᱮ ᱨᱮᱦᱚᱸ ᱡᱳᱨ ᱢᱚᱴ ᱛᱮ ᱵᱟᱱᱟᱢ ᱠᱟᱛᱮ ᱪᱮᱫ ᱛᱟᱵᱚᱱ ᱯᱮ, ᱴᱷᱤᱠ ᱜᱮᱭᱟ? ᱛᱟᱦᱚᱞᱮ ᱠᱷᱟᱡ ᱜᱮ ᱠᱟᱹᱴᱩᱵ ᱦᱮᱣᱟᱜ ᱛᱟᱯᱮᱭᱟ ᱟᱨ ᱟᱯᱮ ᱛᱮᱜᱮ ᱯᱮ ᱵᱟᱱᱟᱢ ᱫᱟᱲᱮᱭᱟᱜᱼᱟ᱾ ᱱᱤᱭᱟᱹ ᱵᱷᱤᱰᱤᱭᱳ ᱨᱮᱫᱚ ᱱᱤᱱᱟᱹᱜ ᱫᱷᱟᱹᱨᱤᱡ ᱜᱮ ᱞᱟᱹᱭ ᱟᱵᱚᱱ ᱠᱟᱹᱱᱟᱹᱧ᱾ ᱵᱷᱤᱰᱤᱭᱳ ᱯᱮ ᱠᱩᱥᱤᱭᱟᱫᱟ ᱠᱷᱟᱡ ᱫᱚ ᱞᱟᱭᱤᱠ ᱛᱟᱵᱚᱱ ᱯᱮ, ᱟᱯᱮ ᱠᱚᱨᱮᱱ ᱜᱟᱛᱮ ᱠᱚ ᱴᱷᱮᱱ ᱦᱚᱸ ᱥᱮᱭᱟᱨ ᱯᱮ, ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱛᱮᱦᱮᱧᱟᱜ ᱱᱤᱭᱟᱹ ᱵᱷᱤᱰᱤᱭᱳ ᱨᱮᱫᱚ ᱱᱤᱱᱟᱹᱜ ᱫᱷᱟᱹᱨᱤᱡ ᱜᱮ᱾ ᱡᱚᱦᱟᱨ᱾